ᱟᱨᱡᱤ ᱠᱚᱨ ᱨᱮᱢᱟ ᱵᱚᱰᱤ ᱧᱟᱢ ᱞᱮᱱᱟ᱾ ᱵᱚᱱᱫᱷᱩᱜᱚᱱ, ᱟᱨᱡᱤ ᱠᱚᱨ ᱨᱮᱢᱟ ᱵᱚᱰᱤ ᱧᱟᱢ ᱞᱮᱱᱟ᱾ ᱟᱹᱰᱤ ᱫᱩᱠ ᱥᱟᱞᱟᱜ ᱞᱟᱹᱭ ᱦᱩᱭᱩᱜ ᱠᱟᱱᱟ, 20 ᱫᱤᱱ ᱢᱤᱫ ᱪᱟᱸᱫᱚ ᱯᱚᱨᱮ ᱦᱚᱸ ᱱᱩᱭ ᱵᱤᱴᱤ ᱠᱩᱲᱤᱭᱟᱜ ᱰᱟᱸᱰᱟ ᱠᱷᱚᱱ ᱞᱟᱛᱟᱨ ᱨᱮᱱᱟᱜ ᱚᱝᱥᱚ ᱱᱤᱛᱚᱜ ᱵᱟᱭ ᱧᱟᱢᱚᱜ ᱠᱟᱱᱟ᱾ ᱛᱚᱠᱷᱚᱱ ᱥᱟᱨᱟ ᱫᱩᱱᱤᱭᱟᱹ ᱞᱟᱲᱟᱣ ᱞᱮᱱᱟ᱾ ᱛᱟᱦᱞᱮ ᱪᱮᱫ ᱚᱯᱚᱨᱟᱫᱷ ᱦᱩᱭᱱᱟ ᱱᱩᱭ ᱟᱹᱫᱤᱵᱟᱹᱥᱤ ᱠᱩᱲᱤ ᱜᱤᱫᱽᱨᱟᱹ ᱡᱮ ᱰᱟᱸᱰᱟ ᱠᱷᱚᱱᱟᱜ ᱞᱟᱛᱟᱨ ᱨᱮᱱᱟᱜ ᱚᱝᱥᱚ ᱱᱤᱛᱚᱜ ᱵᱟᱭ ᱧᱟᱢᱚᱜ ᱠᱟᱱᱟ? ᱱᱚᱣᱟ ᱫᱚ ᱠᱟᱛᱷᱟ ᱵᱟᱝ ᱠᱟᱱᱟ᱾ ᱵᱟᱹᱲᱤᱡ ᱢᱮᱫ ᱛᱮᱠᱚ ᱧᱮᱞᱮᱫ ᱠᱚᱣᱟ, ᱚᱱᱟ ᱫᱚ ᱠᱟᱛᱷᱟ ᱵᱟᱝ ᱠᱟᱱᱟ᱾ ᱮᱠᱪᱩᱭᱮᱞᱤ ᱟᱹᱫᱤᱵᱟᱹᱥᱤ ᱠᱚ, ᱮᱠᱫᱚᱢ ᱥᱟᱹᱨᱤ ᱠᱟᱛᱷᱟᱧ ᱞᱟᱹᱭᱫᱟ, ᱟᱹᱫᱤᱵᱟᱹᱥᱤ ᱠᱚ ᱡᱟᱦᱟᱱ ᱦᱩᱞ ᱥᱚᱢᱚᱭ, ᱡᱟᱦᱟᱸ ᱛᱚᱠᱷᱚᱱ ᱵᱟᱝ ᱛᱟᱦᱮᱸ ᱠᱟᱱᱟ, ᱤᱱᱴᱟᱨᱱᱮᱴ ᱵᱟᱝ ᱛᱟᱦᱮᱸ ᱠᱟᱱᱟ, 3G, 4G, 5G ᱵᱟᱝ ᱛᱟᱦᱮᱸ ᱠᱟᱱᱟ, ᱱᱩᱱᱟᱹᱜ ᱮᱰᱩᱠᱮᱥᱚᱱ ᱨᱮᱱᱟᱜ ᱥᱤᱥᱴᱮᱢ ᱵᱟᱝ ᱛᱟᱦᱮᱸ ᱠᱟᱱᱟ, ᱡᱳᱜᱟᱡᱳᱜᱽ ᱢᱟᱫᱽᱫᱷᱚᱢ, ᱛᱚᱠᱷᱚᱱ ᱠᱚ ᱦᱩᱞ ᱞᱟᱹᱲᱦᱟᱹᱭ ᱟᱠᱟᱫᱟ, ᱢᱟᱭᱟᱝ ᱞᱚᱞᱚ ᱛᱟᱦᱮᱸ ᱠᱟᱱᱟ, ᱥᱟᱨᱡᱚᱢ ᱜᱤᱨᱟᱹ ᱛᱮᱠᱚ ᱰᱷᱟᱹᱣᱨᱟᱹ ᱠᱟᱛᱮ ᱢᱤᱫ ᱡᱟᱭᱜᱟ ᱨᱮᱠᱚ ᱡᱚᱣᱟᱨ ᱟᱠᱟᱱᱟ ᱮᱵᱚᱝ ᱦᱚᱲᱢᱚ ᱞᱚᱞᱚ ᱠᱟᱛᱮ, ᱢᱟᱭᱟᱝ ᱞᱚᱞᱚ ᱠᱟᱛᱮ ᱜᱚᱡ ᱟᱠᱟᱱᱟ ᱠᱚ, ᱜᱚᱯᱚᱡ ᱦᱚᱪᱚ ᱟᱠᱟᱱᱟ ᱠᱚ ᱥᱤᱫᱩ, ᱠᱟᱹᱱᱦᱩ, ᱛᱤᱞᱠᱟᱹ ᱢᱩᱨᱢᱩ, ᱪᱟᱸᱫᱽ ᱵᱷᱳᱭᱨᱳᱵ, ᱯᱷᱩᱞᱳ ᱡᱷᱟᱱᱳ᱾ ᱛᱮᱦᱮᱧ ᱱᱚᱣᱟ ᱥᱟᱹᱨᱤ ᱠᱟᱛᱷᱟ, ᱡᱟᱦᱟᱸᱭ ᱫᱤᱠᱩ ᱠᱚ ᱞᱟᱹᱭᱟ, ᱟᱫᱟᱨ ᱠᱟᱥᱴ ᱠᱚ ᱞᱟᱹᱭᱟ, ᱟᱹᱫᱤᱵᱟᱹᱥᱤᱨᱟ ᱥᱟᱱᱛᱚ ᱯᱨᱤᱭᱚ ᱡᱟᱹᱛᱤ, ᱟᱨ ᱚᱱᱟ ᱥᱟᱱᱛᱚ ᱯᱨᱤᱭᱚ ᱡᱟᱹᱛᱤ ᱢᱚᱱᱮ ᱠᱟᱛᱮ ᱩᱱᱠᱩ ᱠᱤᱱᱛᱩ ᱠᱚ ᱵᱩᱡᱷᱟᱹᱣ ᱠᱟᱫᱟ, ᱱᱩᱠᱩ ᱨᱤᱱ ᱜᱚᱜᱚ ᱦᱚᱲ ᱥᱟᱶᱛᱮ ᱡᱩᱫᱤ ᱵᱮᱵᱟᱹᱲᱤᱡ ᱠᱟᱹᱢᱤ ᱜᱟᱱᱚᱜᱼᱟ, ᱱᱩᱠᱩ ᱡᱮᱦᱮᱛᱩ ᱥᱟᱱᱛᱚ ᱯᱨᱤᱭᱚ ᱡᱟᱹᱛᱤ ᱠᱟᱱᱟ ᱠᱚ, ᱟᱵᱚ ᱠᱤᱱᱛᱩ ᱪᱮᱫ ᱦᱚᱸ ᱵᱟᱠᱚ ᱢᱮᱱ ᱫᱟᱲᱮᱭᱟᱵᱚᱱᱟ᱾ ᱤᱧ ᱫᱩᱧ ᱞᱟᱹᱭᱫᱟ, ᱥᱟᱱᱛᱚ ᱯᱨᱤᱭᱚ ᱡᱟᱹᱛᱤ ᱨᱮᱱᱟᱜ ᱚᱱᱟ ᱡᱤᱱᱤᱥ ᱵᱚᱱ ᱵᱩᱡᱽ ᱢᱟ, ᱚᱱᱟ ᱵᱚᱱ ᱦᱤᱲᱤᱧ ᱢᱟ᱾ ᱟᱨ ᱦᱩᱞ ᱡᱟᱦᱟᱸ ᱞᱮᱠᱟ ᱞᱚᱞᱚ ᱞᱮᱱᱟ, ᱢᱤᱫᱴᱟᱝ ᱠᱟᱛᱷᱟ ᱛᱮ ᱡᱩᱫᱤ ᱦᱚᱲᱢᱚ ᱵᱟᱝ ᱞᱚᱞᱚᱜᱼᱟ, ᱚᱱᱠᱟ ᱞᱚᱞᱚ ᱠᱟᱛᱮ ᱡᱟᱦᱟᱸᱭ ᱱᱚᱝᱠᱟ ᱠᱚ ᱠᱚᱨᱟᱣ ᱮᱫᱟ, ᱠᱤᱪᱷᱩ ᱠᱤᱪᱷᱩ ᱫᱤᱱ ᱟᱵᱚ ᱦᱚᱸᱵᱚᱱ ᱧᱮᱞᱟ ᱢᱤᱰᱤᱭᱟ ᱠᱚᱨᱮ, ᱡᱟᱦᱟᱸᱭ ᱨᱮᱯ ᱟᱠᱟᱫᱮᱭᱟᱭ ᱩᱱᱤ ᱦᱚᱴᱚᱜ ᱜᱮᱫ ᱠᱟᱛᱮ, ᱛᱤ ᱥᱟᱵ ᱠᱟᱛᱮ ᱛᱷᱟᱱᱟ ᱨᱮ ᱪᱟᱞᱟᱣ ᱠᱟᱛᱮ ᱴᱮᱵᱤᱞ ᱨᱮᱠᱚ ᱮᱢ ᱟᱠᱟᱫᱮᱭᱟ᱾ ᱛᱚ ᱤᱧᱤᱧ ᱞᱟᱹᱭᱟ, ᱵᱟᱯᱮᱨ ᱵᱮᱴᱟ ᱠᱟᱱᱟᱭ, ᱡᱟᱦᱟᱸᱭ ᱥᱤᱵᱤᱟᱭ ᱮ ᱛᱩᱧ ᱟᱠᱟᱫᱮᱭᱟ, ᱡᱟᱦᱟᱸᱭ ᱱᱚᱝᱠᱟ ᱨᱮᱯ ᱟᱠᱟᱫᱮᱭᱟ, ᱩᱱᱤ ᱨᱤᱱᱤᱡ ᱟᱥᱟᱢᱤ ᱡᱟᱦᱟᱸᱭᱟᱜ ᱦᱚᱴᱚᱜ ᱜᱮᱫ ᱠᱟᱛᱮ, ᱵᱟᱞᱮᱫ ᱠᱟᱛᱮ ᱡᱟᱦᱟᱸ ᱴᱮᱵᱤᱞ ᱨᱮ ᱪᱟᱞᱟᱣ ᱠᱟᱛᱮ ᱫᱚᱦᱚ ᱟᱠᱟᱫᱟᱭ, ᱱᱚᱣᱟ ᱫᱤᱥᱚᱢ ᱨᱮᱱᱟᱜ ᱧᱮᱞ ᱟᱠᱟᱫᱟ ᱵᱚᱱ, 1 ᱵᱚᱪᱷᱚᱨ ᱯᱨᱟᱭ ᱦᱩᱭᱱᱟ, 1 ᱵᱚᱪᱷᱚᱨ ᱠᱷᱚᱱ ᱵᱮᱥᱤ ᱦᱩᱭᱱᱟ, ᱟᱨᱡᱤ ᱠᱚᱨᱮ ᱱᱩᱱᱟᱹᱜ ᱞᱟᱹᱴᱩ ᱢᱤᱫᱴᱟᱝ ᱠᱮᱥ ᱦᱩᱭᱱᱟ, ᱱᱤᱛ ᱫᱷᱟᱹᱵᱤᱡ ᱛᱮ ᱠᱷᱟᱹᱞᱤ ᱴᱨᱟᱭᱟᱞ ᱟᱨ ᱴᱨᱟᱭᱟᱞ᱾ ᱡᱟᱦᱟᱸᱭ ᱦᱚᱲᱤᱡ ᱠᱩᱲᱤ ᱜᱤᱫᱽᱨᱟᱹ ᱪᱟᱞᱟᱣᱮᱱᱟ, ᱡᱟᱦᱟᱸᱭ ᱚᱲᱟᱜ ᱨᱮ, ᱱᱚᱜᱼᱚᱭ ᱠᱤᱪᱷᱩ ᱫᱤᱱ ᱞᱟᱦᱟᱨᱮ ᱦᱮᱰᱢᱟᱥᱴᱟᱨ ᱢᱚᱥᱟᱭ, ᱟᱵᱚ ᱯᱩᱨᱩᱞᱤᱭᱟᱹ ᱨᱮ, ᱯᱚᱲᱟᱜᱟᱲᱤᱭᱟᱹ ᱨᱮ ᱦᱮᱰᱢᱟᱥᱴᱟᱨ ᱢᱚᱥᱟᱭ ᱵᱟᱨᱭᱟ ᱪᱷᱟᱛᱨᱤ ᱫᱷᱚᱨᱥᱚᱱ ᱠᱮᱫ ᱠᱤᱱᱟ᱾ ᱢᱟᱱᱮ ᱟᱵᱚ ᱢᱤᱫᱴᱟᱝ ᱦᱮᱰᱢᱟᱥᱴᱟᱨ, ᱢᱤᱫᱴᱟᱝ ᱴᱤᱪᱟᱨ, ᱱᱚᱰᱮ ᱯᱟᱸᱥᱠᱩᱲᱟ ᱨᱮ ᱵᱟᱨᱭᱟ ᱱᱟᱨᱥ, ᱡᱟᱦᱟᱸᱭ ᱥᱤᱠᱩᱨᱤᱴᱤ ᱨᱤᱱᱤᱡ ᱯᱨᱚᱫᱷᱟᱱ ᱛᱟᱦᱮᱸ ᱠᱟᱱᱟ, ᱩᱱᱠᱩ᱾ ᱛᱟᱦᱞᱮ ᱞᱟᱹᱭ ᱫᱟᱹᱧ, ᱩᱱᱠᱩ ᱫᱚ ᱞᱟᱜᱟ ᱞᱟᱜᱟ ᱛᱮ ᱢᱟ ᱦᱩᱭᱩᱜᱼᱟ, ᱞᱟᱜᱟ ᱞᱟᱜᱟ ᱛᱮ ᱜᱮᱫ ᱦᱩᱭᱩᱜᱼᱟ, ᱩᱱᱠᱩ ᱯᱟᱜᱽᱞᱟ ᱪᱮᱛᱟ ᱵᱟᱠᱚ ᱛᱟᱦᱮᱱᱟ᱾ ᱡᱟᱦᱟᱸ ᱞᱮᱠᱟ ᱟᱹᱛᱩ ᱦᱚᱲ ᱜᱷᱮᱨᱟᱣ ᱠᱟᱛᱮ ᱠᱚ ᱛᱩᱧ ᱠᱚᱣᱟ ᱠᱚ, ᱫᱟᱞ ᱠᱚᱣᱟ ᱠᱚ, ᱠᱩᱴᱟᱹᱢ ᱠᱚᱣᱟ ᱠᱚ, ᱛᱮᱦᱮᱧ ᱚᱱᱟ ᱰᱟᱦᱟᱨ ᱨᱮ ᱯᱷᱮᱰ ᱦᱩᱭᱩᱜᱼᱟ᱾ ᱟᱨ ᱵᱟᱝᱠᱷᱟᱱ ᱟᱵᱚᱣᱟᱜ ᱥᱚᱢᱟᱡᱽ ᱨᱮᱱ ᱟᱵᱚᱨᱮᱱ ᱠᱩᱲᱤ ᱜᱤᱫᱽᱨᱟᱹ ᱫᱚ ᱵᱟᱝ, ᱱᱚᱱ ᱟᱹᱫᱤᱵᱟᱹᱥᱤ ᱠᱩᱲᱤ ᱜᱤᱫᱽᱨᱟᱹ ᱠᱚᱦᱚᱸ ᱠᱚ ᱪᱟᱵᱟᱜᱼᱟ᱾ ᱦᱟᱯᱮᱱ ᱫᱤᱱ ᱱᱚᱝᱠᱟ ᱚᱵᱚᱥᱛᱷᱟ ᱦᱩᱭᱩᱜᱼᱟ, ᱚᱲᱟᱜ ᱨᱮᱱ ᱠᱩᱲᱤ ᱜᱤᱫᱽᱨᱟᱹ ᱚᱲᱟᱜ ᱨᱮ ᱚᱱᱠᱟ ᱠᱷᱟᱸᱪᱟ ᱵᱮᱱᱟᱣ ᱠᱟᱛᱮ ᱫᱚᱦᱚ ᱠᱟᱠᱚ ᱦᱩᱭᱩᱜᱼᱟ ᱡᱮ, ᱵᱤᱴᱤ ᱥᱮ ᱜᱚᱜᱚ ᱥᱮ ᱫᱤᱫᱤ, ᱟᱯᱮ ᱫᱚ ᱚᱲᱟᱜ ᱠᱷᱚᱱ ᱵᱟᱦᱨᱮ ᱟᱞᱚᱯᱮ ᱩᱰᱩᱠᱚᱜᱼᱟ, ᱱᱚᱣᱟ ᱫᱤᱥᱚᱢ ᱨᱮ ᱵᱟᱵᱚᱱ ᱦᱤᱡᱩᱜ ᱠᱟᱱᱟ ᱛᱚ᱾ ᱪᱮᱫᱟᱜ ᱱᱤᱛᱚᱜ ᱱᱚᱣᱟ ᱫᱤᱥᱚᱢ ᱨᱮᱱ ᱯᱨᱮᱥᱤᱰᱮᱱᱴ ᱚᱠᱚᱭ ᱠᱟᱱᱟᱭ? ᱢᱚᱦᱟᱢᱚᱦᱤᱢ ᱨᱟᱥᱴᱨᱚᱯᱚᱛᱤ ᱫᱨᱚᱯᱚᱫᱤ ᱢᱩᱨᱢᱩ᱾ ᱱᱚᱣᱟ ᱯᱚᱱᱚᱛ ᱨᱤᱱᱤᱡ ᱚᱠᱚᱭ ᱥᱤᱨᱟᱹ ᱢᱚᱱᱛᱨᱤ ᱠᱟᱱᱟᱭ? ᱢᱟᱱᱚᱱᱤᱭᱚ ᱢᱚᱢᱚᱛᱟ ᱵᱮᱱᱟᱨᱡᱤ᱾ ᱱᱩᱠᱩ ᱱᱚᱣᱟ ᱦᱩᱫᱟᱹ ᱨᱮ, ᱞᱟᱹᱴᱩ ᱞᱟᱹᱴᱩ ᱦᱩᱫᱟᱹ ᱨᱮ ᱛᱮᱦᱮᱧ ᱯᱨᱚᱥᱟᱥᱚᱱ ᱨᱮ ᱟᱵᱚᱨᱮᱱ ᱠᱩᱲᱤ ᱜᱤᱫᱽᱨᱟᱹ ᱠᱚ ᱠᱟᱹᱢᱤ᱾ ᱡᱟᱦᱟᱸ ᱚᱯᱟᱨᱮᱥᱚᱱ ᱥᱤᱸᱫᱩᱨ ᱦᱩᱭᱱᱟ, ᱛᱚᱠᱷᱚᱱ ᱚᱯᱟᱨᱮᱥᱚᱱ ᱥᱤᱸᱫᱩᱨ ᱟᱵᱚᱨᱮᱱ ᱵᱟᱨᱭᱟ ᱱᱮᱵᱷᱤ ᱨᱤᱱ ᱞᱟᱹᱴᱩ ᱞᱟᱹᱴᱩ ᱠᱩᱲᱤ ᱜᱤᱫᱽᱨᱟᱹ ᱚᱯᱷᱤᱥᱟᱨ ᱩᱱᱠᱤᱱ ᱥᱟᱢᱟᱝ ᱨᱮ ᱫᱚᱦᱚ ᱠᱟᱛᱮ ᱠᱤᱱ ᱦᱮᱱᱰᱮᱞ ᱠᱮᱫᱟ, ᱫᱤᱥᱚᱢ ᱠᱤᱱ ᱵᱟᱧᱪᱟᱣ ᱠᱮᱫᱟ, ᱚᱯᱚᱨᱟᱫᱷᱤ ᱠᱚ ᱪᱟᱵᱟ ᱠᱮᱫ ᱠᱚᱣᱟ᱾ ᱛᱟᱦᱞᱮ ᱱᱤᱛᱚᱜ ᱫᱚᱨᱠᱟᱨᱚᱜ ᱠᱟᱱᱟ ᱟᱵᱚᱨᱮᱱ ᱜᱚᱜᱚ ᱦᱚᱲ ᱦᱚᱸ ᱚᱱᱠᱟ ᱟᱜᱼᱥᱟᱨ ᱴᱟᱺᱜᱤ ᱜᱟᱫᱟᱱ ᱩᱰᱩᱠ ᱠᱟᱛᱮ ᱱᱚᱝᱠᱟ ᱡᱟᱦᱟᱸᱭ ᱠᱚ ᱠᱟᱹᱢᱤᱭᱮᱫᱟ, ᱵᱤᱪᱟᱨ ᱵᱤᱪᱟᱨ ᱜᱳᱞᱤ ᱢᱟᱨᱳ, ᱥᱤᱫᱷᱟ ᱡᱟᱠᱮ ᱯᱟᱠᱲᱳ ᱟᱨ ᱩᱥᱠᱳ ᱜᱷᱟᱨ ᱢᱮ ᱜᱷᱩᱥ ᱠᱮ ᱢᱟᱨᱳ᱾ ᱱᱚᱣᱟ ᱜᱮ ᱦᱩᱭ ᱫᱟᱲᱮᱭᱟᱜᱼᱟ, ᱦᱩᱭ ᱫᱟᱲᱮᱭᱟᱜᱼᱟ᱾ ᱱᱚᱣᱟ ᱠᱚ ᱱᱤᱭᱮ ᱩᱥᱠᱟᱱᱤ ᱦᱩᱭᱩᱜ ᱠᱟᱱᱟ, ᱩᱥᱠᱟᱱᱤ ᱞᱟᱹᱭ ᱫᱟ᱾ ᱚᱱᱟ ᱠᱷᱟᱹᱛᱤᱨ ᱛᱮ ᱟᱵᱚᱣᱟᱜ ᱡᱟᱹᱛᱤ, ᱟᱵᱚᱣᱟᱜ ᱥᱟᱶᱛᱟ, ᱟᱵᱚᱣᱟᱜ ᱥᱚᱢᱟᱡᱽ ᱠᱷᱟᱛᱨᱟ ᱨᱮ ᱦᱮᱱᱟᱜᱼᱟ᱾ ᱡᱟᱦᱟᱸᱭ ᱡᱩᱫᱤ ᱱᱤᱛᱚᱜ ᱯᱟᱨᱴᱤ ᱨᱮᱱ ᱢᱮᱢᱵᱟᱨ ᱠᱚ ᱞᱟᱹᱭ ᱫᱟ, ᱟᱢᱨᱟ 15%, ᱳᱨᱟ 15%, ᱟᱢᱨᱟ ᱮᱛᱚ ᱯᱟᱨᱥᱮᱱᱴ ᱠᱮᱴᱮ ᱱᱚᱫᱤᱛᱮ ᱵᱷᱟᱥᱤᱭᱮ ᱫᱮᱵᱚ, 15 ᱢᱤᱱᱤᱴ ᱥᱚᱢᱚᱭ ᱞᱟᱜᱽᱵᱮ ᱱᱟ, ᱚᱱᱟ ᱡᱩᱫᱤ ᱩᱥᱠᱟᱱᱤᱢᱩᱞᱚᱠ ᱵᱟᱝ ᱦᱩᱭᱩᱜᱼᱟ, ᱛᱮᱦᱮᱧ ᱤᱧ ᱱᱚᱰᱮ ᱳᱯᱮᱱ ᱱᱚᱰᱮᱧ ᱪᱮᱞᱮᱧᱡᱽ ᱫᱟᱲᱮᱭᱟᱜ ᱠᱟᱱᱟ, ᱟᱜᱟᱢᱤ ᱫᱤᱱ ᱨᱮ ᱡᱟᱦᱟᱸᱭ ᱱᱚᱝᱠᱟᱭ ᱠᱟᱹᱢᱤᱭᱟ, ᱩᱱᱤ ᱦᱚᱸ ᱥᱟᱵ ᱠᱟᱛᱮ ᱳᱯᱮᱱ ᱜᱚᱡ ᱠᱟᱭ ᱯᱮ᱾ ᱛᱟᱨᱯᱚᱨ ᱚᱯᱷᱤᱥ ᱟᱫᱟᱞᱚᱛ ᱡᱟᱦᱟᱸ ᱦᱮᱱᱟᱜᱼᱟ ᱚᱱᱟ ᱧᱮᱞᱚᱜᱼᱟ᱾ ᱱᱚᱣᱟ ᱦᱚᱸ ᱡᱩᱫᱤ ᱡᱮᱞ ᱡᱚᱨᱤᱢᱟᱱᱟ ᱦᱩᱭᱩᱜ ᱠᱷᱟᱱ ᱦᱩᱭᱩᱜᱼᱟ᱾ ᱟᱵᱚᱣᱟᱜ ᱥᱚᱢᱟᱡᱽ ᱪᱟᱵᱟᱜ ᱠᱟᱱᱟ, ᱟᱵᱚᱣᱟᱜ ᱥᱟᱶᱛᱟ ᱪᱟᱵᱟᱜ ᱠᱟᱱᱟ, ᱚᱱᱟ ᱡᱟᱭᱜᱟ ᱟᱵᱚ ᱵᱟᱵᱚᱱ ᱞᱟᱹᱭᱟ᱾ ᱱᱚᱣᱟ ᱧᱮᱞ ᱠᱟᱛᱮ ᱡᱩᱫᱤ ᱦᱚᱲᱟᱜ ᱜᱚᱨᱚᱢ ᱵᱟᱝ ᱦᱩᱭᱩᱜ ᱠᱟᱱᱟ ᱦᱚᱲᱢᱚ, ᱛᱟᱦᱞᱮ ᱞᱟᱹᱭᱟ ᱟᱹᱫᱤᱵᱟᱹᱥᱤ ᱥᱟᱱᱛᱚ ᱯᱨᱤᱭᱚ, ᱱᱚᱝᱠᱟ ᱜᱮᱠᱚ ᱥᱟᱱᱛᱤ ᱨᱮᱠᱚ ᱛᱟᱦᱮᱱᱟ᱾ ᱟᱨ ᱚᱲᱟᱜ ᱠᱷᱚᱱ ᱢᱤᱫᱴᱟᱝ ᱢᱤᱫᱴᱟᱝ ᱜᱚᱜᱚ ᱦᱚᱲ ᱠᱩᱲᱤ ᱜᱤᱫᱽᱨᱟᱹ ᱤᱫᱤ ᱠᱚᱣᱟ, ᱪᱟᱵᱟ ᱠᱚᱣᱟ ᱠᱚ᱾ ᱟᱵᱚ ᱠᱤᱱᱛᱩ ᱱᱚᱝᱠᱟ ᱜᱮᱵᱚᱱ ᱛᱟᱦᱮᱱᱟ, ᱠᱷᱟᱹᱞᱤ ᱵᱟᱨ ᱵᱟᱨ ᱵᱚᱱ ᱵᱷᱳᱴ ᱥᱚᱢᱚᱭ ᱵᱷᱳᱴ ᱦᱮᱡ ᱞᱮᱱᱠᱷᱟᱱ ᱵᱚᱱ ᱮᱢᱟ, ᱟᱨ ᱱᱚᱝᱠᱟ ᱰᱟᱦᱟᱨ ᱨᱮᱵᱚᱱ ᱩᱰᱩᱠᱚᱜᱼᱟ, ᱠᱷᱟᱹᱞᱤ ᱵᱚᱱ ᱞᱟᱹᱭᱟ ᱠᱚᱨᱛᱮ ᱦᱚᱵᱮ, ᱫᱤᱛᱮ ᱦᱚᱵᱮ, ᱟᱨ ᱟᱢᱟᱫᱮᱨ ᱜᱷᱚᱨᱮᱨ ᱢᱮᱭᱮᱫᱮᱨ ᱢᱚᱨᱛᱮ ᱦᱚᱵᱮ᱾ ᱡᱚᱦᱟᱨ᱾ ᱟᱨᱡᱤ ᱠᱚᱨ ᱞᱮᱠᱟᱱᱟᱜ ᱡᱟᱦᱟᱸ ᱜᱷᱚᱴᱚᱱᱟ ᱜᱷᱚᱴᱟᱜ ᱠᱟᱱᱟ, ᱟᱨᱡᱤ ᱠᱚᱨ ᱞᱮᱠᱟᱱᱟᱜ ᱡᱚᱠᱷᱚᱱ ᱜᱷᱚᱴᱚᱱᱟ ᱜᱷᱚᱴᱟᱜ ᱠᱟᱱᱟ, ᱛᱚᱠᱷᱚᱱ ᱥᱟᱱᱟᱢ ᱦᱚᱲ ᱵᱳᱢ ᱥᱟᱵ ᱠᱟᱛᱮ ᱨᱟᱥᱛᱟ ᱨᱮᱠᱚ ᱯᱷᱮᱰᱚᱜ ᱠᱟᱱᱟ, ᱢᱮᱱᱠᱷᱟᱱ ᱟᱹᱫᱤᱵᱟᱹᱥᱤ ᱥᱮ ᱥᱟᱱᱛᱟᱲ ᱜᱟᱛᱟᱠ ᱨᱮᱱ ᱦᱚᱲ ᱦᱚᱯᱚᱱ ᱪᱮᱛᱟᱱ ᱱᱟᱦᱟᱪᱟᱨ ᱦᱩᱭᱩᱜ ᱠᱟᱱᱟ, ᱛᱚᱠᱷᱚᱱ ᱠᱤᱱᱛᱩ ᱟᱹᱫᱤᱵᱟᱹᱥᱤ ᱪᱷᱟᱲᱟ ᱮᱴᱟᱜ ᱦᱚᱲ ᱠᱤᱱᱛᱩ ᱰᱟᱦᱟᱨ ᱨᱮ ᱵᱟᱝᱠᱚ ᱯᱷᱮᱰᱚᱜ ᱠᱟᱱᱟ᱾ ᱪᱮᱫ ᱢᱮᱱᱟᱜᱼᱟ? ᱱᱚᱣᱟ ᱫᱚᱧ ᱞᱟᱹᱭᱟ, ᱱᱚᱣᱟ ᱦᱩᱭᱩᱜ ᱠᱟᱱᱟ ᱟᱹᱫᱤᱵᱟᱹᱥᱤ ᱦᱚᱲᱟᱜ, ᱟᱹᱫᱤᱵᱟᱹᱥᱤ ᱥᱤᱠᱠᱷᱟ, ᱟᱹᱫᱤᱵᱟᱹᱥᱤ ᱥᱚᱢᱟᱡᱟᱜ ᱥᱮ ᱟᱹᱫᱤᱵᱟᱹᱥᱤ ᱦᱚᱲᱟᱜ ᱡᱟᱦᱟᱸ ᱥᱚᱢᱟᱡᱽ ᱨᱮᱱᱟᱜ ᱥᱤᱠᱠᱷᱟ, ᱥᱟᱱᱟᱢ ᱦᱚᱲ ᱤᱫᱤ ᱠᱟᱛᱮ ᱢᱤᱫ ᱥᱟᱶᱛᱮ ᱛᱟᱦᱮᱸ ᱨᱮᱱᱟᱜ, ᱚᱱᱟ ᱟᱹᱫᱤᱵᱟᱹᱥᱤ ᱥᱚᱢᱟᱡᱽ ᱨᱮ ᱟᱹᱰᱤ ᱫᱤᱱ ᱠᱷᱚᱱ, ᱥᱮᱫᱟᱭ ᱠᱷᱚᱱ ᱦᱮᱱᱟᱜᱼᱟ᱾ ᱛᱚᱵᱮ ᱜᱮᱥᱮ ᱟᱨᱡᱤ ᱠᱚᱨ ᱨᱮᱱᱟᱜ ᱩᱱᱟᱹᱜ ᱞᱟᱹᱴᱩ ᱠᱮᱥ ᱨᱮ ᱟᱵᱚ ᱱᱚᱣᱟ ᱫᱤᱥᱚᱢ ᱟᱹᱫᱤᱵᱟᱹᱥᱤ ᱜᱟᱶᱛᱟ ᱠᱚᱱᱴᱤᱱᱤᱭᱩ 15 ᱫᱤᱱ ᱧᱤᱫᱟᱹ ᱨᱮ ᱢᱚᱥᱟᱞ ᱢᱤᱪᱷᱤᱞ ᱟᱠᱟᱫᱟᱭ᱾ ᱟᱵᱚ ᱵᱟᱵᱚᱱ ᱧᱮᱞ ᱟᱠᱟᱫᱟ ᱟᱹᱫᱤᱵᱟᱹᱥᱤ ᱠᱟᱱᱟᱭ ᱥᱮ ᱵᱟᱝ ᱟᱹᱫᱤᱵᱟᱹᱥᱤ ᱠᱟᱱᱟᱭ, ᱢᱤᱫᱴᱟᱝ ᱜᱚᱜᱚ ᱦᱚᱲ ᱠᱟᱱᱟᱭ, ᱤᱧᱤᱡ ᱦᱚᱸ ᱜᱚᱜᱚ ᱦᱮᱱᱟᱭᱟ, ᱤᱧᱤᱡ ᱦᱚᱸ ᱫᱤᱫᱤ ᱦᱮᱱᱟᱭᱟ, ᱤᱧᱤᱡ ᱦᱚᱸ ᱵᱤᱴᱤ ᱦᱮᱱᱟᱭᱟ, ᱩᱱᱤᱭᱟᱜ ᱪᱮᱛᱟᱱ ᱡᱩᱫᱤ ᱚᱱᱱᱟᱭ ᱦᱩᱭ ᱠᱟᱱᱟ, ᱚᱱᱟ ᱨᱮᱱᱟᱜ ᱯᱨᱚᱛᱤᱵᱟᱫ ᱫᱚᱨᱠᱟᱨ᱾ ᱟᱹᱫᱤᱵᱟᱹᱥᱤ ᱠᱚᱠᱷᱚᱱᱳ ᱵᱟᱵᱚᱱ ᱢᱚᱱᱮ ᱟᱠᱟᱫᱟ ᱡᱮ ᱱᱩᱭ ᱟᱹᱫᱤᱵᱟᱹᱥᱤ ᱵᱟᱝ ᱠᱟᱱᱟᱭ, ᱢᱮᱱᱠᱷᱟᱱ ᱟᱵᱚ ᱟᱹᱫᱤᱵᱟᱹᱥᱤ ᱫᱚ ᱮᱠᱫᱚᱢ ᱟᱹᱰᱤ ᱫᱩᱠ ᱨᱮᱱᱟᱜ ᱠᱟᱛᱷᱟ᱾ ᱮᱴᱟᱜ ᱠᱟᱥᱴ ᱴᱷᱮᱱ ᱟᱵᱚᱣᱟᱜ ᱠᱳᱱᱳ ᱢᱟᱱ ᱥᱚᱢᱢᱟᱱ ᱤᱡᱽᱡᱚᱛ ᱪᱮᱫ ᱦᱚᱸ ᱵᱟᱹᱱᱩᱜᱼᱟ᱾ ᱩᱱᱠᱩ ᱠᱚ ᱵᱩᱡᱷᱟᱹᱣᱟ, ᱱᱩᱠᱩ ᱡᱩᱫᱤ ᱞᱟᱦᱟ ᱨᱮᱠᱚ ᱦᱤᱡᱩᱜᱼᱟ, ᱛᱟᱦᱚᱞᱮ ᱱᱩᱠᱩ ᱡᱩᱫᱤ ᱮᱰᱩᱠᱮᱴᱮᱰᱚᱜᱼᱟ ᱠᱚ, ᱱᱩᱠᱩᱣᱟᱜ ᱦᱚᱠ ᱟᱹᱭᱫᱟᱹᱨᱤ ᱠᱚ ᱠᱷᱚᱡᱚᱜᱼᱟ᱾ ᱟᱨ ᱦᱚᱠ ᱟᱹᱭᱫᱟᱹᱨᱤ ᱡᱚᱠᱷᱚᱱ ᱠᱚ ᱠᱷᱚᱡᱚᱜᱼᱟ, ᱡᱟᱦᱟᱸ ᱦᱩᱫᱟᱹ ᱨᱮ ᱟᱞᱮ ᱫᱩᱲᱩᱵ ᱠᱟᱛᱮ ᱟᱭᱮᱥ ᱮᱥᱤ ᱨᱩᱢ ᱨᱮ ᱫᱩᱲᱩᱵ ᱠᱟᱛᱮ ᱞᱮ ᱠᱚᱞᱚᱢ ᱞᱮ ᱪᱟᱞᱟᱣ ᱠᱟᱛᱮ ᱢᱤᱫᱴᱟᱝ ᱢᱤᱫᱴᱟᱝ ᱟᱭᱤᱱ ᱞᱮ ᱯᱟᱥ ᱮᱫᱟ, ᱱᱩᱠᱩ ᱦᱤᱡᱩᱜ ᱟᱠᱚ ᱚᱱᱟ ᱦᱩᱫᱟᱹ ᱨᱮ, ᱚᱱᱟ ᱦᱩᱫᱟᱹ ᱨᱮ ᱦᱮᱡ ᱠᱟᱛᱮ ᱚᱱᱟ ᱡᱟᱭᱜᱟ ᱠᱚ ᱫᱚᱠᱷᱚᱞᱟ ᱮᱵᱚᱝ ᱟᱵᱚᱣᱟᱜ ᱡᱟᱦᱟᱸ ᱱᱤᱛᱚᱜ ᱟᱨᱟᱢ ᱨᱮᱱᱟᱜ ᱡᱟᱭᱜᱟ ᱩᱱᱠᱩ ᱟᱹᱫᱤᱵᱟᱹᱥᱤ ᱠᱚ ᱫᱚᱠᱷᱚᱞᱟ᱾ ᱴᱷᱤᱠ ᱱᱚᱣᱟ ᱜᱮ ᱠᱟᱨᱚᱱ, ᱟᱵᱚᱣᱟᱜ ᱢᱚᱱᱳᱵᱚᱞ ᱡᱟᱛᱮ ᱵᱟᱭ ᱵᱟᱹᱲᱛᱤᱜ ᱢᱟ, ᱟᱵᱚ ᱟᱹᱫᱤᱵᱟᱹᱥᱤ ᱠᱚ ᱱᱩᱱᱟᱹᱜ ᱞᱟᱹᱴᱩ ᱢᱤᱫᱴᱟᱝ ᱠᱮᱥ ᱦᱩᱭᱱᱟ, ᱱᱤᱥᱚᱝᱥᱚ ᱠᱷᱚᱱ ᱱᱤᱥᱚᱝᱥᱚ ᱟᱨᱡᱤ ᱠᱚᱨ ᱨᱮᱢᱟ ᱵᱚᱰᱤ ᱧᱟᱢ ᱞᱮᱱᱟ᱾ ᱵᱚᱱᱫᱷᱩᱜᱚᱱ, ᱟᱨᱡᱤ ᱠᱚᱨ ᱨᱮᱢᱟ ᱵᱚᱰᱤ ᱧᱟᱢ ᱞᱮᱱᱟ᱾ ᱟᱹᱰᱤ ᱫᱩᱠ ᱥᱟᱞᱟᱜ ᱞᱟᱹᱭ ᱦᱩᱭᱩᱜ ᱠᱟᱱᱟ, 20 ᱫᱤᱱ ᱢᱤᱫ ᱪᱟᱸᱫᱚ ᱯᱚᱨᱮ ᱦᱚᱸ ᱱᱩᱭ ᱵᱤᱴᱤ ᱠᱩᱲᱤᱭᱟᱜ ᱰᱟᱸᱰᱟ ᱠᱷᱚᱱ ᱞᱟᱛᱟᱨ ᱨᱮᱱᱟᱜ ᱚᱝᱥᱚ ᱱᱤᱛᱚᱜ ᱵᱟᱭ ᱧᱟᱢᱚᱜ ᱠᱟᱱᱟ᱾ ᱛᱚᱠᱷᱚᱱ ᱥᱟᱨᱟ ᱫᱩᱱᱤᱭᱟᱹ ᱞᱟᱲᱟᱣ ᱞᱮᱱᱟ᱾ ᱛᱟᱦᱞᱮ ᱪᱮᱫ ᱚᱯᱚᱨᱟᱫᱷ ᱦᱩᱭᱱᱟ ᱱᱩᱭ ᱟᱹᱫᱤᱵᱟᱹᱥᱤ ᱠᱩᱲᱤ ᱜᱤᱫᱽᱨᱟᱹ ᱟᱜ, ᱡᱮ ᱰᱟᱸᱰᱟ ᱠᱷᱚᱱᱟᱜ ᱞᱟᱛᱟᱨ ᱨᱮᱱᱟᱜ ᱚᱝᱥᱚ ᱱᱤᱛᱚᱜ ᱵᱟᱭ ᱧᱟᱢᱚᱜ ᱠᱟᱱᱟ ᱟᱨ ᱦᱚᱲᱟᱜ ᱦᱚᱲᱢᱚ ᱨᱮ ᱵᱟᱭ ᱵᱚᱞᱚᱜ ᱠᱟᱱᱟ? ᱞᱟᱹᱭᱟ, ᱥᱮᱸᱫᱽᱨᱟ ᱨᱮᱱᱟᱜ ᱥᱚᱢᱚᱭ ᱦᱮᱡ ᱟᱠᱟᱱᱟ᱾ ᱟᱨ ᱟᱹᱫᱤᱵᱟᱹᱥᱤ ᱡᱩᱫᱤ ᱥᱟᱱᱛᱤ ᱯᱨᱤᱭᱚ ᱡᱟᱹᱛᱤ ᱜᱮᱵᱚᱱ ᱛᱟᱦᱮᱱᱟ, ᱢᱚᱦᱟ ᱢᱩᱨᱠᱷᱚ ᱫᱚ ᱵᱟᱹᱧ ᱞᱟᱹᱭᱫᱟ, ᱥᱟᱱᱛᱤ ᱯᱨᱤᱭᱚ ᱡᱟᱹᱛᱤ ᱱᱚᱝᱠᱟ ᱜᱮ ᱦᱩᱭᱩᱜᱼᱟ᱾ ᱚᱲᱟᱜ ᱠᱷᱚᱱ ᱠᱚ ᱩᱰᱩᱠ ᱠᱚᱣᱟ, ᱜᱚᱡ ᱠᱚᱣᱟ ᱠᱚ, ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱱᱚᱜᱼᱚ ᱱᱚᱝᱠᱟ we want justice ᱟᱨ ᱵᱤᱪᱟᱨ ᱪᱟᱭ, ᱵᱤᱪᱟᱨ ᱪᱟᱭ, ᱱᱚᱣᱟ ᱵᱟᱦᱨᱮ ᱫᱚ ᱪᱮᱫ ᱦᱚᱸ ᱵᱟᱝ ᱦᱩᱭᱩᱜᱼᱟ᱾ ᱡᱚᱛᱚᱠᱷᱚᱱ ᱱᱤᱡᱮᱨᱟᱜ ᱚᱱᱛᱚᱨᱟᱛᱢᱟ ᱵᱟᱭ ᱞᱚᱞᱚᱜᱼᱟ, ᱡᱚᱠᱷᱚᱱ ᱱᱤᱡᱮᱨᱟᱜ ᱥᱚᱢᱟᱡᱽ ᱨᱮᱱᱟᱜ ᱠᱟᱛᱷᱟ ᱵᱟᱹᱧ ᱩᱭᱦᱟᱹᱨ, ᱪᱮᱫ ᱦᱚᱸ ᱵᱟᱭ ᱦᱩᱭᱩᱜᱼᱟ᱾